ᱛᱟᱦᱮᱸᱫ ᱵᱟᱨᱥᱤᱧ ᱵᱟᱨᱥᱤᱧ ᱪᱮ ᱯᱮ ᱫᱤᱱ ᱯᱮ ᱫᱤᱱ ᱯᱩᱨᱟᱹ ᱜᱚᱸᱰᱚᱜᱳᱲ ᱦᱩᱭ ᱞᱮᱱᱟ᱾ ᱟᱨ ᱚᱱᱠᱟ ᱜᱚᱸᱰᱚᱜᱳᱲ ᱦᱩᱭ ᱞᱮᱱᱟ, ᱵᱟᱱᱫᱩᱠ ᱠᱚ ᱟᱹᱜᱩ ᱠᱟᱛᱮᱫ ᱠᱚ ᱦᱮᱡ ᱞᱮᱱᱟ᱾ ᱚᱱᱟ ᱦᱤᱥᱟᱹᱵ ᱛᱮ ᱤᱧ ᱢᱟ ᱵᱟᱹᱧ ᱢᱮᱱ ᱫᱟᱲᱮᱭᱟᱜ ᱠᱟᱱᱟ᱾ ᱦᱟᱲᱟᱢ ᱵᱮᱰᱣᱟ ᱠᱟᱱᱟ, ᱱᱤᱛᱚᱜ ᱚᱠᱚᱭ ᱵᱚᱭᱦᱟ? ᱵᱟ, ᱨᱚᱧᱡᱤᱛ ᱵᱚᱠᱚᱧ ᱫᱚ ᱜᱚᱡ ᱠᱟᱛᱮᱫ ᱦᱚᱸ ᱡᱩᱫᱤ ᱠᱚ ᱛᱚᱯᱟᱭᱟ ᱪᱮ 1 ᱢᱟᱥ ᱯᱚᱨᱮ ᱦᱚᱸ ᱵᱟᱭ ᱥᱮᱭᱟᱜᱼᱟ᱾ ᱟᱹᱰᱤ ᱵᱟᱹᱨᱩ ᱜᱟᱸᱴ ᱞᱮᱠᱟᱱ ᱦᱚᱲ ᱠᱟᱱᱟᱭ᱾ ᱟᱪᱪᱷᱟ, ᱵᱟᱭᱤᱠ ᱛᱮᱜᱮ ᱯᱮ ᱦᱮᱡ ᱟᱠᱟᱱᱟ? ᱦᱳᱭ, ᱵᱟᱭᱤᱠ ᱛᱮᱞᱮ ᱦᱮᱡ ᱟᱠᱟᱱᱟ᱾ ᱟᱪᱪᱷᱟ, ᱯᱟᱠᱟᱯᱟᱠᱤ ᱱᱚᱰᱮ ᱠᱷᱚᱱᱟᱜ ᱛᱤᱱᱟᱹᱜ ᱠᱤᱞᱳᱢᱤᱴᱟᱨ ᱜᱟᱱ ᱦᱩᱭᱩᱜᱼᱟ? ᱧᱟᱯᱟᱢ ᱠᱟᱛᱮᱫ ᱠᱩᱥᱤᱢ ᱵᱩᱡᱷᱟᱹᱣᱮᱫᱼᱟ ᱛᱚ? ᱯᱩᱨᱟᱹ ᱜᱮ ᱪᱮ ᱠᱚᱢ ᱠᱚᱢ? ᱯᱩᱨᱟᱹ ᱜᱮ᱾ ᱯᱩᱨᱟᱹ ᱜᱮ? ᱚᱱᱟ ᱥᱩᱴ ᱠᱚ ᱪᱟᱵᱟ ᱜᱤᱰᱤ ᱠᱟᱛᱮ ᱦᱮᱡ ᱮᱱᱟ, ᱚᱱᱟ ᱦᱮᱸ? ᱤᱫᱤᱧ ᱯᱮ ᱜᱮ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 17 ᱛᱟᱹᱨᱤᱠᱷ ᱥᱳᱢᱵᱟᱨ ᱠᱟᱱᱟ ᱛᱟᱵᱚᱱ᱾ ᱟᱨ ᱛᱮᱦᱮᱧ ᱫᱚ ᱱᱟᱦᱟᱜ ᱟᱞᱮ ᱴᱟᱴᱟ ᱢᱳᱴᱚᱨᱥ ᱴᱤᱢᱟᱜ ᱢᱮᱱᱫᱚ ᱱᱟᱦᱟᱜ ᱯᱷᱨᱮᱱᱰᱞᱤ ᱢᱮᱪ ᱛᱟᱦᱮᱸ ᱞᱮᱱᱟ, ᱢᱮᱱᱫᱚ ᱠᱞᱟᱥᱤᱠ ᱟᱭᱤᱰᱤ ᱥᱟᱞᱟᱜ ᱛᱟᱵᱚᱱ᱾ ᱟᱨ ᱢᱮᱪ ᱠᱚᱫᱚ ᱯᱩᱨᱟᱹᱯᱩᱨᱤ ᱪᱟᱵᱟ ᱩᱛᱟᱹᱨ ᱟᱠᱟᱱᱟ᱾ ᱴᱟᱭᱤᱢ ᱱᱤᱛᱚᱜ ᱥᱟᱰᱮ ᱠᱟᱱᱟ 11:30᱾ ᱟᱨ ᱛᱮᱦᱮᱧᱟᱜ ᱢᱮᱪ ᱨᱮᱱᱟᱜ ᱨᱮᱡᱟᱞᱴ ᱫᱚ ᱱᱟᱦᱟᱜ 3-1 ᱜᱳᱞ ᱛᱮᱞᱮ ᱫᱟᱲᱮᱭᱮᱱᱟ ᱛᱟᱵᱚᱱ᱾ ᱟᱨ ᱟᱞᱮ ᱛᱮᱦᱮᱧ ᱛᱤᱱ ᱡᱚᱠᱷᱚᱱ ᱢᱮᱪ ᱞᱮ ᱠᱷᱮᱞᱮᱜᱼᱟ ᱛᱟᱵᱚᱱ, ᱟᱹᱰᱤ ᱠᱚᱰᱨᱟ ᱥᱤᱛᱩᱝ ᱵᱩᱡᱷᱟᱹᱜ ᱠᱟᱱᱟ ᱛᱟᱦᱮᱸᱫ, ᱢᱟᱱᱮ ᱯᱩᱨᱟᱹ ᱩᱦᱩᱵ ᱜᱮ᱾ ᱟᱨ ᱱᱮᱛᱟᱨ ᱢᱟ ᱱᱟᱦᱟᱜ ᱫᱤᱱ ᱫᱷᱟᱨᱟ ᱜᱮ ᱫᱟᱜ ᱮ ᱧᱩᱨᱮᱜᱼᱟ ᱛᱟᱵᱚᱱ ᱟᱹᱭᱩᱵ ᱵᱮᱲᱟ᱾ ᱟᱨ ᱟᱞᱮ ᱢᱮᱪ ᱠᱷᱮᱞ ᱡᱚᱠᱷᱚᱱ ᱢᱟ ᱥᱤᱛᱩᱝ ᱞᱟᱜᱼᱟ, ᱢᱟᱱᱮ ᱟᱹᱰᱤ ᱠᱚᱰᱨᱟ ᱩᱦᱩᱵ ᱵᱩᱡᱷᱟᱹᱜ ᱠᱟᱱᱟ᱾ ᱱᱚᱣᱟ ᱢᱟ ᱥᱴᱮᱰᱤᱭᱟᱢ ᱜᱚᱴᱟ ᱯᱟᱥᱴᱟ ᱢᱟᱱᱮ ᱚᱱᱠᱟ ᱦᱟᱣᱟ ᱜᱮ ᱵᱟᱭ ᱵᱟᱡᱟᱣ ᱠᱟᱱᱟ ᱛᱟᱦᱮᱸᱫ᱾ ᱟᱫᱚ ᱱᱤᱛᱚᱜ ᱫᱚ ᱱᱟᱦᱟᱜ ᱨᱤᱢᱤᱞ ᱧᱚᱜ ᱟᱠᱟᱫ ᱛᱟᱦᱮᱱᱟ, ᱱᱤᱛᱚᱜ ᱥᱤᱛᱩᱝ ᱩᱱᱟᱹᱜ ᱵᱟᱭ ᱵᱩᱡᱷᱟᱹᱜ ᱠᱟᱱᱟ᱾ ᱟᱫᱚ ᱠᱚᱲᱟ ᱠᱚᱢᱟ ᱡᱚᱛᱚ ᱠᱚ ᱩᱴᱷᱟᱹᱣ ᱪᱟᱵᱟᱭᱮᱱᱟ ᱥᱟᱡᱟᱣ ᱥᱟᱯᱲᱟᱣ ᱠᱟᱛᱮᱫ, ᱟᱨ ᱟᱞᱮ ᱜᱮ ᱱᱟᱦᱟᱜ ᱵᱟᱨ ᱯᱮ ᱦᱚᱲ ᱛᱤᱱᱟᱹᱜ ᱜᱟᱱ ᱠᱚᱲᱟ ᱢᱮᱱᱟᱜ ᱞᱮᱭᱟ ᱱᱟᱦᱟᱜ ᱚᱸᱰᱮ ᱰᱨᱮᱥᱤᱝ ᱨᱩᱢ ᱨᱮᱜᱮ ᱱᱟᱦᱟᱜ ᱟᱞᱮ ᱦᱚᱸ ᱥᱟᱡᱟᱣ ᱥᱟᱯᱲᱟᱣ ᱵᱟᱲᱟᱭᱮᱱᱟᱞᱮ᱾ ᱱᱤᱛᱚᱜ ᱫᱚ ᱱᱟᱦᱟᱜ ᱞᱮ ᱩᱴᱷᱟᱹᱣ ᱩᱛᱟᱹᱨᱚᱜᱼᱟ᱾ ᱟᱨ ᱱᱚᱰᱮ ᱛᱟᱦᱮᱸᱫ ᱟᱞᱮ ᱴᱮᱞᱠᱳ ᱥᱴᱮᱰᱤᱭᱟᱢ ᱨᱮ ᱡᱟᱦᱟᱸ ᱛᱤᱱᱟᱹᱜ ᱱᱟᱦᱟᱜ ᱯᱟᱵᱽᱞᱤᱠ ᱠᱚ ᱥᱮᱛᱟᱜ ᱵᱮᱲᱟ ᱯᱨᱮᱠᱴᱤᱥ ᱠᱚ ᱦᱤᱡᱩᱜ ᱠᱟᱱᱟ, ᱱᱤᱛᱚᱜ ᱫᱚ ᱱᱟᱦᱟᱜ ᱱᱳ ᱮᱞᱟᱣ, ᱩᱱᱠᱩ ᱫᱚ ᱯᱩᱨᱟᱹᱯᱩᱨᱤ ᱵᱚᱱᱫ ᱠᱮᱫ ᱠᱚᱣᱟ ᱱᱟᱦᱟᱜ ᱠᱚ᱾ ᱟᱨ ᱚᱱᱟ ᱠᱷᱟᱹᱛᱤᱨ ᱱᱟᱦᱟᱜ ᱠᱚ ᱵᱚᱱᱫ ᱠᱮᱫ ᱠᱚᱣᱟ᱾ ᱱᱚᱰᱮ ᱯᱩᱨᱟᱹ ᱜᱚᱸᱰᱚᱜᱳᱲ ᱦᱩᱭ ᱞᱮᱱᱟ ᱛᱟᱦᱮᱸᱫ, ᱵᱟᱨᱥᱤᱧ ᱵᱟᱨᱥᱤᱧ ᱪᱮ ᱯᱮ ᱫᱤᱱ ᱯᱮ ᱫᱤᱱ ᱯᱩᱨᱟᱹ ᱜᱚᱸᱰᱚᱜᱳᱲ ᱦᱩᱭ ᱞᱮᱱᱟ᱾ ᱟᱨ ᱚᱱᱠᱟ ᱜᱚᱸᱰᱚᱜᱳᱲ ᱦᱩᱭ ᱞᱮᱱᱟ, ᱵᱟᱱᱫᱩᱠ ᱠᱚ ᱟᱹᱜᱩ ᱠᱟᱛᱮᱫ ᱠᱚ ᱦᱮᱡ ᱞᱮᱱᱟ᱾ ᱚᱱᱟ ᱦᱤᱥᱟᱹᱵ ᱛᱮ ᱱᱟᱦᱟᱜ ᱱᱚᱰᱮ ᱫᱚ ᱯᱟᱵᱽᱞᱤᱠ ᱮᱞᱟᱣ ᱫᱚ ᱱᱟᱦᱟᱜ ᱱᱤᱛᱚᱜ ᱫᱚ ᱱᱟᱦᱟᱜ ᱵᱟᱹᱪᱩᱜᱼᱟ᱾ ᱠᱷᱟᱹᱞᱤ ᱚᱱᱞᱤ ᱯᱞᱮᱭᱟᱨ ᱜᱮ ᱱᱟᱦᱟᱜ ᱱᱤᱛᱚᱜ ᱯᱨᱮᱠᱴᱤᱥ ᱠᱚ ᱦᱤᱡᱩᱜ ᱠᱟᱱᱟ᱾ ᱟᱨ ᱵᱟᱫ ᱵᱟᱹᱠᱤ ᱠᱚᱫᱚ ᱱᱟᱦᱟᱜ ᱡᱟᱦᱟᱸ ᱛᱤᱱᱟᱹᱜ ᱢᱟᱲᱟᱝ ᱡᱟᱦᱟᱸ ᱞᱮᱠᱟ ᱥᱮᱛᱟᱜ ᱵᱮᱲᱟ ᱟᱹᱰᱤ ᱥᱚᱠᱛᱚ ᱯᱟᱵᱽᱞᱤᱠ ᱠᱚ ᱦᱤᱡᱩᱜ ᱛᱟᱦᱮᱸᱫ ᱯᱩᱨᱟᱹ ᱱᱚᱰᱮ ᱯᱨᱮᱠᱴᱤᱥ, ᱟᱨ ᱱᱤᱛᱚᱜ ᱫᱚ ᱱᱟᱦᱟᱜ ᱚᱱᱠᱟ ᱮᱞᱟᱣ ᱵᱟᱹᱪᱩᱜᱼᱟ᱾ ᱟᱫᱚ ᱴᱟᱭᱤᱢ ᱢᱟ ᱛᱟᱵᱚᱱ ᱟᱹᱰᱤ ᱜᱮ ᱵᱮᱲᱟ ᱥᱟᱰᱮᱭᱮᱱᱟ, 11:30, ᱫᱟᱠᱟ ᱠᱚᱦᱚᱸ ᱠᱚᱰᱨᱟ ᱨᱮᱸᱜᱮᱡ ᱠᱟᱱᱟ ᱠᱷᱟᱸᱭ ᱠᱷᱟᱸᱭ᱾ ᱟᱨ ᱛᱮᱦᱮᱧ ᱫᱚ ᱢᱮᱪ ᱦᱚᱸ ᱟᱹᱰᱤ ᱞᱮᱴ ᱨᱮᱜᱮ ᱱᱟᱦᱟᱜ ᱮᱛᱚᱦᱚᱵ ᱟᱠᱟᱱᱟ, ᱢᱮᱱᱫᱚ ᱱᱟᱦᱟᱜ 8:30 ᱵᱟᱡᱮ ᱥᱮᱫ ᱯᱚᱨᱮ ᱠᱷᱚᱱᱟᱜ ᱱᱟᱦᱟᱜ᱾ ᱟᱫᱚ ᱩᱴᱷᱟᱹᱣ ᱩᱛᱟᱹᱨ ᱦᱩᱭᱩᱜᱼᱟ ᱛᱟᱵᱚᱱ, ᱫᱟᱠᱟ ᱦᱚᱸ ᱨᱮᱸᱜᱮᱡ ᱠᱟᱱᱟ᱾ ᱟᱨ ᱱᱮᱛᱮ ᱨᱮ ᱱᱟᱦᱟᱜ ᱟᱨ ᱱᱤᱱᱟᱹᱜ ᱠᱚᱲᱟ ᱜᱮ ᱱᱟᱦᱟᱜ ᱞᱮ ᱥᱟᱨᱮᱡ ᱟᱠᱟᱱᱟ, ᱢᱮᱱᱫᱚ ᱱᱮᱛᱮ ᱨᱮ ᱢᱮᱱᱟᱜᱼᱟ ᱨᱚᱧᱡᱤᱛ ᱵᱚᱠᱚᱧ, ᱟᱨ ᱦᱟᱱᱛᱮ ᱨᱮ ᱢᱮᱱᱟᱜᱼᱟ ᱨᱟᱡᱩ ᱫᱟ, ᱟᱨ ᱱᱮᱛᱮ ᱨᱮ ᱢᱮᱱᱟᱭᱟ ᱥᱚᱱᱫᱤᱯ ᱫᱟ, ᱢᱮᱱᱫᱚ ᱱᱟᱦᱟᱜ ᱥᱚᱱᱫᱤᱯ ᱢᱚᱦᱟᱱᱛᱤ, ᱢᱮᱱᱫᱚ ᱳᱰᱤᱥᱟ ᱫᱤᱥᱚᱢ ᱠᱚᱲᱟ ᱠᱟᱱᱟ ᱱᱟᱦᱟᱜ, ᱟᱨ ᱢᱮᱱᱫᱚ ᱴᱟᱴᱟ ᱢᱳᱴᱚᱨᱥ ᱴᱤᱢᱟᱜ ᱞᱤᱰᱤᱝ ᱮ ᱤᱫᱤ ᱟᱠᱟᱫᱼᱟ᱾ ᱛᱚ ᱥᱚᱱᱫᱤᱯ ᱫᱟ ᱟᱵᱚ ᱠᱩᱞᱤ ᱧᱚᱜᱮᱭᱟ, ᱟᱨ ᱱᱚᱣᱟ ᱫᱷᱟᱣ ᱴᱤᱢ ᱵᱟᱨᱮᱛᱮ ᱪᱮᱫ ᱞᱮᱠᱟ ᱴᱤᱢ ᱵᱮᱱᱟᱣ ᱟᱠᱟᱱᱟ ᱟᱨ ᱪᱮᱫ ᱞᱮᱠᱟ ᱠᱩᱥᱤᱭᱟᱜ ᱠᱟᱱᱟ ᱪᱮ ᱱᱟᱦᱟᱜ ᱵᱟᱝᱟ, ᱠᱤᱪᱷᱩ ᱟᱡᱟᱜ ᱢᱚᱪᱟ ᱛᱮᱜᱮ ᱢᱤᱫ ᱵᱟᱨ ᱯᱚᱫ ᱠᱟᱛᱷᱟ ᱱᱟᱦᱟᱜ ᱞᱟᱹᱭ ᱥᱚᱫᱚᱨ ᱟᱵᱚᱱᱟ᱾ ᱥᱚᱱᱫᱤᱯ दा, और बोलिए, और ये साल टीम कैसे बना है और आपको उम्मीद कैसा लग रहा है, इस बार चैंपियन होगा कि नहीं, थोड़ा आप थोड़ा बोलिए। पहली बात तो है कि आप सबको जोहार। और इस साल का टाटा मोटर्स का टीम जो है बहुत ही अच्छा है। और जितना कोशिश और जितना हम लोग अपना मेहनत किए हैं टीम को लेके, प्लेयर को खोजने में, उनको लाने में, उनको हर चीज़ मुहैया कराने में हमने बहुत कोशिश की और सफल भी हुए हैं। ये सब टीम बहुत ही अच्छी है। और ऐसा बात नहीं कि खाली टाटा मोटर्स ही अच्छा है। ये साल पूरा जो प्रीमियर में जितनी जो भी टीम है, हाँ, हाँ, सब, या सब लोकल में रहे या कॉरपोरेट में रहे, जो भी टीम है, वो सब टीम बहुत मजबूत है। माने क्या बोले, ये साल जेएसएल लीग दिखेगा कि जेएसएल लीग माने हो रहा है। हर साल तो होता ही है, ये साल कुछ अलग है। 2025 सबके लिए एक तो अलग अनुभव मिलेगा। और दर्शकों के लिए बहुत ही खुशी की बात है कि माने टाटा मोटर्स का टीम में इतना बड़ा बदलाव जो हुआ है, बहुत ही अच्छे स्तर से कि टीम प्लेयर्स को लेके हम लोग बहुत खुश हैं। और ये साल टीम का परफॉर्मेंस बहुत ही अच्छा होगा, माने सुपर ही होगा कि आपका परफॉर्मेंस। और ये साल हमारे बीच में वो हर प्लेयर है, हर जगह का, हर पोजीशन का प्लेयर है। और हम लोग को माने खुद ये नहीं पता चल रहा कि हम लोग किसको खिलाएं, किसको बैठाएं। नहीं, हाँ, हाँ। 2200 का 2200 प्लेयर सब अपने आप में एक ये स्टार है। माने हमने हर जगह से प्लेयर लिया और सबका सब स्टार है। तो बहुत ही अच्छा बात है कि हमें इतने अच्छे प्लेयर्स मिले इस साल। और रहा बात है कि लीग में चैंपियन का, तो जब तक सेमीफाइनल या क्रॉस नहीं होगा, तो चैंपियन की बात तो बोल और नहीं मतलब सकते। इस बार पर इतना है कि ये साल हर टीम हर टीम अच्छा ही है। और ये साल साधु का से भी बहुत उम्मीद है टाटा मोटर्स को, रंजीत से, और हमारा आपका रोहित तिग्गा जो ब्लैक टाइगर से, उनसे, फिर आपका बासित थादा जो हमारे बहुत अच्छे स्टॉपर है, वो भी इस साल है। टोटल ऑल राउंड जितने भी प्लेयर्स हैं, सब के सब बेस्ट है और सबका एक अलग ही माने पहचान जमशेदपुर लीग में और अगर बाहर में भी जो खेलने जाते हैं, वहाँ भी है। अच्छा। तो दर्शकों से यही विनती है कि भारी संख्या में इस साल हमें सपोर्ट करिए। आके ये टाटा मोटर्स को चीयर अप करें, ये साल टाटा मोटर्स अपना अच्छा प्रदर्शन करे। आप सबको हमारे तरफ से निमंत्रण है, टाटा मोटर्स के परिवार की तरफ से आप लोगों को निमंत्रण है कि आप सब आएँ और जेएसएल लीग में और टाटा मोटर्स टीम को सपोर्ट करें। ठीक है, thank you. Thank you. ᱨᱟᱡᱩ ᱫᱟ, ᱢᱟ ᱛᱷᱤᱭᱟᱹ ᱢᱮ, ᱟᱢ ᱠᱷᱟᱱ ᱵᱟᱢ ᱛᱷᱤᱭᱟᱹ ᱞᱟᱜᱼᱟ᱾ ᱨᱟᱡᱩ ᱫᱟ ᱱᱮᱛᱮ ᱨᱮ ᱢᱮᱱᱟᱭᱟ᱾ ᱟᱨ ᱨᱟᱡᱩ ᱫᱟ ᱫᱚ ᱱᱟᱦᱟᱜ ᱤᱧ ᱜᱳᱵᱤᱱᱫᱯᱩᱨ ᱨᱮ ᱡᱟᱦᱟᱸ ᱨᱤᱧ ᱛᱟᱦᱮᱱ ᱠᱟᱱᱟ, ᱚᱸᱰᱮ ᱠᱷᱚᱱᱟᱜ ᱥᱩᱨ ᱫᱷᱟᱨᱟ ᱨᱮᱜᱮ ᱱᱟᱹᱭᱦᱟᱹᱨ ᱟᱠᱟᱫ᱾ ᱟᱫᱚ ᱢᱤᱛᱟᱹᱧ ᱠᱟᱱᱟ, "ᱛᱮᱦᱮᱧ ᱫᱚ ᱤᱧᱟᱹᱜ ᱱᱟᱹᱭᱦᱟᱹᱨᱤᱧ ᱤᱫᱤ ᱧᱚᱜ ᱢᱮᱭᱟ, ᱥᱤᱢ ᱠᱚ ᱠᱟᱹᱴᱤᱡ ᱤᱧ ᱜᱚᱡ ᱠᱟᱛᱮᱫ ᱞᱟᱝ ᱡᱚᱢ ᱢᱤᱫ ᱧᱚᱜᱟ", ᱚᱱᱠᱟᱧ ᱠᱟᱱᱟ᱾ ᱟᱫᱚ ᱤᱫᱤᱧ ᱠᱟᱱᱟ ᱪᱮ ᱵᱟᱝ ᱮᱱᱛᱮᱫ, ᱪᱮ ᱠᱷᱟᱹᱞᱤ ᱜᱮ ᱢᱮᱱᱟᱜᱼᱟ, ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱨ ᱨᱟᱡᱩ ᱫᱟ ᱚᱱᱠᱟ ᱮᱲᱮᱧᱟ ᱢᱤᱢᱤᱫ ᱫᱷᱟᱣ ᱟᱹᱰᱤ ᱥᱚᱠᱛᱚ᱾ ᱟᱫᱚ ᱢᱤᱢᱤᱫ ᱫᱷᱟᱣ ᱯᱟᱹᱛᱭᱟᱹᱣ ᱵᱟᱭ ᱦᱮᱡ ᱜᱚᱫᱚᱜᱼᱟ ᱨᱟᱡᱩ ᱫᱟ ᱪᱮᱛᱟᱱ ᱨᱮ᱾ ᱟᱫᱚ ᱢᱤᱢᱤᱫ ᱫᱷᱟᱣ ᱫᱚ ᱵᱮᱥ ᱜᱮᱭᱟ, ᱢᱤᱢᱤᱫ ᱫᱷᱟᱣ ᱫᱚ, ᱟᱨ ᱢᱤᱢᱤᱫ ᱫᱷᱟᱣ ᱫᱚ ᱟᱫᱚ ᱪᱮᱫ ᱤᱧ ᱢᱮᱛᱟᱭᱟ? ᱟᱨ ᱠᱷᱟᱨᱟᱯ ᱢᱟ ᱵᱟᱹᱧ ᱫᱳᱥᱮᱭᱟ, ᱟᱫᱚ ᱪᱮᱫ ᱤᱧ ᱢᱮᱱᱟ? ᱟᱫᱚ ᱨᱟᱡᱩ ᱫᱟ, ᱢᱟᱥᱮ ᱞᱟᱹᱭ ᱧᱚᱜ ᱠᱷᱚᱵᱚᱨ ᱪᱮᱫ ᱞᱮᱠᱟ? ᱛᱮᱦᱮᱧ ᱥᱟᱹᱨᱤ ᱜᱮ ᱟᱢᱟᱜ ᱱᱟᱹᱭᱦᱟᱹᱨ ᱤᱫᱤ ᱠᱟᱛᱮᱫ ᱥᱤᱢ ᱡᱤᱞᱮᱢ ᱡᱚᱢ ᱦᱚᱪᱚ ᱞᱟᱝ ᱜᱮᱭᱟ? ᱪᱟᱞᱟᱜ ᱟᱢ ᱥᱮ ᱵᱟᱝ? ᱥᱤᱛᱩᱝ ᱟᱹᱰᱤ ᱥᱤᱛᱩᱝ ᱮᱜᱼᱟ᱾ ᱥᱤᱛᱩᱝ ᱫᱚ ᱵᱟᱝ, ᱩᱠᱩᱨᱤᱡ᱾ ᱱᱤᱛᱚᱜ ᱫᱚ ᱨᱤᱢᱤᱞ ᱟᱠᱟᱫ ᱛᱮ ᱱᱟᱦᱟᱜ ᱩᱱᱟᱹᱜ ᱥᱤᱛᱩᱝ ᱵᱟᱭ ᱵᱩᱡᱷᱟᱹᱜ ᱠᱟᱱᱟ ᱛᱟᱵᱚᱱ᱾ ᱟᱨ ᱱᱮᱛᱟᱨ ᱫᱚ ᱱᱟᱦᱟᱜ ᱢᱮᱱᱟᱜᱼᱟ ᱨᱚᱧᱡᱤᱛ ᱵᱚᱠᱚᱧ, ᱟᱨ ᱟᱞᱮ ᱜᱮ ᱱᱟᱦᱟᱜ ᱱᱤᱛᱚᱜ ᱯᱮ ᱦᱚᱲ ᱱᱟᱦᱟᱜ ᱢᱮᱱᱟᱜ ᱞᱮᱭᱟ, ᱟᱨ ᱟᱞᱮ ᱱᱟᱦᱟᱜ ᱞᱮ ᱩᱴᱷᱟᱹᱣ ᱩᱛᱟᱹᱨᱚᱜᱼᱟ ᱛᱟᱵᱚᱱ, ᱪᱮᱫᱟᱜ ᱥᱮ ᱵᱮᱲᱟ ᱦᱚᱸ ᱟᱹᱰᱤ ᱛᱮᱫ ᱜᱮ ᱯᱚᱞᱚᱢ ᱮᱱᱟ᱾ ᱟᱫᱚ ᱨᱚᱧᱡᱤᱛ ᱵᱚᱠᱚᱧ ᱦᱚᱸ ᱠᱟᱹᱴᱤᱡ ᱱᱤᱛᱚᱜ ᱵᱚ ᱠᱩᱞᱤ ᱧᱚᱜ ᱜᱮᱭᱟ᱾ ᱟᱨ ᱱᱤᱛᱚᱜ ᱫᱚ ᱨᱚᱧᱡᱤᱛ ᱵᱚᱠᱚᱧ ᱦᱚᱸ ᱵᱚ ᱠᱩᱞᱤ ᱧᱚᱜ ᱜᱮᱭᱟ᱾ ᱟᱨ ᱨᱚᱧᱡᱤᱛ ᱵᱚᱠᱚᱧ ᱫᱚ ᱱᱟᱦᱟᱜ ᱱᱮᱥ ᱫᱚ ᱢᱟᱱᱮ ᱠᱮᱯᱴᱮᱱᱥᱤᱯ ᱤᱧ ᱮᱢᱟᱫ ᱫᱮᱭᱟ᱾ ᱢᱮᱱᱫᱚ ᱦᱟᱸᱜ ᱱᱤᱭᱟᱹ ᱥᱤᱡᱮᱱ ᱫᱚ ᱱᱟᱦᱟᱜ ᱨᱚᱧᱡᱤᱛ ᱵᱚᱠᱚᱧ ᱜᱮ ᱱᱟᱦᱟᱜ ᱠᱮᱯᱴᱮᱱᱥᱤᱯ ᱮ ᱠᱚᱨᱟᱣᱟ, ᱢᱮᱱᱫᱚ ᱴᱟᱴᱟ ᱢᱳᱴᱚᱨᱥ ᱯᱷᱩᱴᱵᱚᱞ ᱴᱤᱢᱟᱜ ᱫᱚ᱾ ᱟᱨ ᱵᱚᱠᱚᱧ, ᱟᱫᱚ ᱱᱚᱣᱟ ᱫᱷᱟᱣ ᱟᱢ ᱠᱮᱯᱴᱮᱱᱥᱤᱯ ᱤᱧ ᱮᱢᱟᱫ ᱢᱮᱭᱟ, ᱟᱨ ᱱᱚᱣᱟ ᱫᱷᱟᱣ ᱱᱟᱦᱟᱜ ᱟᱢ ᱴᱟᱴᱟ ᱢᱳᱴᱚᱨᱥ ᱴᱤᱢᱟᱜ ᱟᱢ ᱞᱤᱰᱤᱝ ᱮᱢ ᱤᱫᱤᱭᱟ ᱠᱮᱯᱴᱮᱱᱥᱤᱯ ᱠᱟᱛᱮ, ᱛᱚ ᱟᱢᱟᱜ ᱢᱚᱱᱮ ᱨᱮ ᱛᱤᱱᱟᱹᱜ ᱠᱩᱥᱤ ᱨᱟᱹᱥᱠᱟᱹᱢ ᱵᱩᱡᱷᱟᱹᱣᱮᱫᱼᱟ, ᱠᱤᱪᱷᱩ ᱱᱚᱣᱟ ᱵᱷᱤᱰᱤᱭᱳ ᱢᱟᱫᱽᱫᱷᱚᱢ ᱛᱮ ᱞᱟᱹᱭ ᱢᱮ᱾ ᱠᱩᱥᱤ ᱨᱟᱹᱥᱠᱟᱹ ᱢᱟ ᱵᱩᱡᱷᱟᱹᱜ ᱠᱟᱱ ᱜᱮᱭᱟ, ᱱᱚᱛᱮ ᱵᱚᱛᱚᱨ ᱦᱚᱸ ᱵᱩᱡᱷᱟᱹᱜ ᱠᱟᱱᱟ, ᱯᱷᱟᱥᱴ ᱴᱟᱭᱤᱢ᱾ ᱦᱳᱭ, ᱟᱫᱚ ᱯᱷᱟᱥᱴ ᱴᱟᱭᱤᱢ ᱱᱟᱦᱟᱜ ᱱᱚᱣᱟ ᱫᱷᱟᱣ ᱠᱮᱯᱴᱮᱱᱥᱤᱯ ᱮ ᱠᱚᱨᱟᱣᱟ, ᱢᱮᱱᱫᱚ ᱩᱱᱟᱹᱜ ᱢᱟᱨᱟᱝ ᱴᱤᱢᱟᱜ, ᱢᱮᱱᱫᱚ ᱴᱟᱴᱟ ᱢᱳᱴᱚᱨᱥ ᱴᱤᱢᱟᱜ᱾ ᱟᱫᱚ ᱩᱱᱟᱹᱜ ᱢᱚᱱᱮ ᱨᱮᱢᱟ ᱦᱤᱲᱤᱡ ᱢᱟ ᱛᱟᱦᱮᱱ ᱜᱮᱭᱟ, ᱵᱚᱛᱚᱨ ᱦᱚᱸ ᱛᱟᱦᱮᱱ ᱜᱮᱭᱟ᱾ ᱛᱚ ᱵᱚᱛᱚᱨ ᱠᱟᱛᱮᱫ ᱦᱚᱸ ᱵᱟᱭ ᱜᱟᱱᱚᱜᱼᱟ᱾ ᱟᱫᱚ ᱢᱚᱱᱮ ᱫᱚ ᱯᱩᱨᱟᱹᱯᱩᱨᱤ ᱜᱚᱴᱟᱭ ᱢᱮ, ᱟᱨ ᱟᱞᱮ ᱢᱟ ᱟᱢ ᱯᱤᱪᱷᱞᱟᱹ ᱨᱮ ᱢᱮᱱᱟᱜ ᱞᱮᱜᱮᱭᱟ, ᱟᱨ ᱟᱢ ᱥᱩᱢᱩᱝ ᱱᱟᱦᱟᱜ ᱵᱟᱞᱮ ᱠᱚᱭᱚᱜ ᱜᱚᱫ ᱠᱟᱢ ᱠᱟᱱᱟ, ᱡᱮ ᱟᱢᱮᱢ ᱠᱮᱯᱴᱮᱱᱟ᱾ ᱦᱳᱭ᱾ ᱢᱟᱱᱮ ᱩᱭᱦᱟᱹᱨ ᱢᱟ᱾ ᱦᱳᱭ, ᱦᱳᱭ᱾ ᱦᱳᱭ, ᱟᱨ ᱤᱧ ᱫᱚ ᱵᱚᱠᱚᱧ ᱜᱮ, ᱢᱟᱱᱮ, ᱟᱹᱰᱤ, ᱢᱟᱱᱮ, ᱪᱮᱫ ᱞᱮᱠᱟ, ᱵᱚᱠᱚᱧ ᱜᱮ ᱵᱮᱥᱤᱧ ᱵᱩᱡᱷᱟᱹᱣ ᱠᱮᱫᱮᱭᱟ, ᱟᱨ ᱚᱱᱟ ᱦᱤᱥᱟᱹᱵ ᱛᱮ ᱱᱟᱦᱟᱜ ᱠᱮᱯᱴᱮᱱᱥᱤᱯ ᱱᱚᱣᱟ ᱫᱷᱟᱣ ᱫᱚ ᱵᱚᱠᱚᱧ ᱜᱤᱧ ᱮᱢ ᱩᱛᱟᱹᱨᱟᱭ ᱠᱟᱱᱟ᱾ ᱟᱨ ᱤᱧ ᱦᱚᱸ ᱱᱟᱦᱟᱜ ᱯᱟᱠᱟᱯᱟᱠᱤ ᱛᱤᱱᱟᱹᱜ, 3 ᱵᱚᱪᱷᱚᱨ ᱠᱮᱯᱴᱮᱱᱥᱤᱯ ᱫᱚ ᱥᱮ? 3 ᱵᱚᱪᱷᱚᱨ᱾ ᱠᱷᱟᱹᱞᱤ 3 ᱵᱚᱪᱷᱚᱨ ᱨᱮᱱᱟᱜ 1 ᱥᱟᱞ ᱜᱮ ᱱᱟᱦᱟᱜ ᱤᱧ ᱪᱟᱢᱯᱤᱭᱟᱱ ᱟᱠᱟᱫ ᱤᱧᱟᱹᱜ ᱠᱮᱯᱴᱮᱱᱥᱤᱯ ᱨᱮ, ᱟᱨ ᱵᱟᱨᱭᱟ ᱫᱚ ᱱᱟᱦᱟᱜ ᱥᱮᱢᱤ ᱯᱷᱟᱭᱱᱟᱞ ᱫᱷᱟᱹᱵᱤᱡ ᱴᱟᱪ ᱟᱠᱟᱱᱟ᱾ ᱟᱫᱚ ᱵᱚᱠᱚᱧᱟᱜ ᱜᱮ ᱱᱟᱦᱟᱜ ᱱᱚᱣᱟ ᱫᱷᱟᱣ ᱠᱮᱯᱴᱮᱱᱥᱤᱯ ᱠᱟᱛᱮ ᱨᱮᱡᱟᱞᱴ ᱱᱟᱦᱟᱜ ᱪᱮᱫ ᱵᱚᱱ ᱧᱮᱞᱟ, ᱪᱟᱢᱯᱤᱭᱟᱱᱚᱜ ᱠᱟᱱᱟ ᱪᱮ ᱱᱟᱦᱟᱜ ᱵᱟᱝ, ᱚᱱᱟ ᱫᱚ ᱚᱠᱛᱚ ᱜᱮ ᱱᱟᱦᱟᱜ ᱞᱟᱹᱭᱟ᱾ ᱟᱫᱚ ᱵᱚᱠᱚᱧ ᱢᱟ᱾ ᱴᱷᱤᱠ ᱜᱮᱭᱟ, ᱡᱚᱛᱚ ᱜᱮ ᱧᱮᱧᱮᱞ ᱦᱤᱡᱩᱜ ᱢᱟ ᱟᱨ ᱥᱟᱯᱳᱨᱴ ᱵᱚᱱ ᱢᱟ᱾ ᱦᱳᱭ, ᱦᱳᱭ᱾ ᱟᱨ ᱫᱟᱲᱮᱭᱟᱜ ᱢᱟ ᱴᱟᱴᱟ ᱢᱳᱴᱚᱨᱥ ᱴᱤᱢ, ᱚᱱᱟᱜᱮ ᱟᱵᱚ᱾ ᱦᱳᱭ, ᱦᱳᱭ᱾ ᱟᱨ ᱟᱢ ᱯᱟᱹᱪᱷᱞᱟᱹ ᱨᱮᱢᱟ ᱱᱟᱦᱟᱜ ᱢᱮᱱᱟᱜ ᱞᱮᱭᱟ᱾ ᱛᱚ ᱴᱷᱤᱠ ᱜᱮᱭᱟ, ᱵᱟᱹᱦᱩᱭ ᱯᱷᱳᱱ ᱠᱮᱫᱟ᱾ ᱟᱪᱪᱷᱟ, ᱴᱷᱤᱠ ᱜᱮᱭᱟ, ᱢᱟ ᱠᱟᱛᱷᱟ ᱞᱟᱹᱭ ᱢᱮ᱾ ᱨᱟᱡᱩ ᱫᱟ᱾ ᱟᱨ ᱢᱟ ᱛᱚᱵᱮ ᱞᱟᱹᱭ ᱢᱮ ᱠᱷᱚᱵᱚᱨ᱾ ᱦᱮᱸ? ᱤᱫᱤ ᱞᱟᱝ ᱜᱮᱭᱟᱢ ᱛᱚ? ᱡᱤᱞ ᱠᱚᱵᱚᱱ ᱡᱚᱢᱟ ᱛᱮᱦᱮᱧ ᱫᱚ᱾ ᱪᱮᱫᱟᱜ ᱥᱮ ᱛᱮᱦᱮᱧ ᱫᱚ ᱥᱚᱠᱛᱚ ᱵᱚ ᱡᱚᱢᱟ᱾ ᱟᱫᱚ ᱞᱟᱡ ᱠᱚ ᱠᱷᱟᱨᱟᱯᱚᱜ ᱞᱟᱹᱜᱤᱫ ᱫᱚ ᱵᱟᱵᱚ ᱡᱚᱢᱟ, ᱪᱮᱫᱟᱜ ᱥᱮ ᱵᱟᱠᱷᱟᱱ ᱟᱹᱰᱤ ᱵᱚ ᱵᱚᱫᱱᱟᱢᱟ᱾ ᱟᱫᱚ ᱠᱷᱟᱨᱟᱯᱚᱜ ᱨᱮᱦᱚᱸ ᱪᱮᱫ ᱦᱚᱸ ᱵᱟᱝ ᱠᱟᱱᱟ, ᱪᱮᱫᱟᱜ ᱥᱮ ᱜᱟᱯᱟ ᱨᱚᱵᱤᱵᱟᱨ ᱨᱮᱥᱴ ᱠᱟᱱᱟ᱾ ᱜᱟᱯᱟ ᱫᱚ ᱦᱟᱸᱜ ᱯᱨᱮᱠᱴᱤᱥ ᱪᱷᱩᱴᱤ ᱜᱮᱭᱟ ᱛᱟᱵᱚᱱ᱾ ᱟᱪᱪᱷᱟ, ᱟᱨ ᱱᱚᱣᱟ ᱵᱟᱨᱥᱤᱧ ᱫᱚ ᱛᱟᱵᱚᱱ ᱦᱟᱯᱛᱟ ᱨᱮ ᱱᱟᱦᱟᱜ ᱵᱟᱨ ᱫᱷᱟᱣ ᱜᱟᱱ ᱢᱮᱪ ᱫᱚ ᱱᱟᱦᱟᱜ ᱫᱚᱦᱚᱜ ᱠᱟᱱ ᱜᱮᱭᱟ ᱱᱤᱭᱟᱹ ᱵᱟᱨᱥᱤᱧ ᱫᱚ ᱱᱟᱦᱟᱜ᱾ ᱟᱫᱚ ᱛᱮᱦᱮᱧ ᱢᱟᱱᱮ ᱱᱚᱣᱟ ᱦᱟᱯᱛᱟ ᱫᱚ ᱱᱟᱦᱟᱜ ᱵᱟᱨ ᱫᱷᱟᱣ ᱢᱮᱪ ᱫᱚᱦᱚᱭᱮᱱᱟ, ᱟᱨ ᱜᱟᱯᱟ ᱢᱟ ᱱᱟᱦᱟᱜ ᱪᱷᱩᱴᱤ ᱜᱮᱭᱟ, ᱟᱨᱦᱚᱸ ᱱᱮᱠᱥᱴ ᱦᱟᱯᱛᱟ ᱨᱮᱦᱚᱸ ᱱᱟᱦᱟᱜ ᱵᱟᱨ ᱫᱷᱟᱣ ᱢᱮᱪ ᱱᱟᱦᱟᱜ ᱫᱚᱦᱚᱜᱼᱟ᱾ ᱟᱫᱚ ᱴᱷᱤᱠ ᱜᱮᱭᱟ ᱛᱟᱵᱚᱱ, ᱱᱚᱣᱟ ᱵᱮᱲᱟ ᱦᱚᱸ ᱱᱚᱜᱼᱚ ᱱᱚᱝᱠᱟ ᱯᱚᱞᱚᱢ ᱮᱱᱟ, ᱱᱤᱛᱚᱜ ᱞᱮ ᱩᱴᱷᱟᱹᱣ ᱩᱛᱟᱹᱨ ᱞᱮᱱ ᱜᱮ ᱟᱞᱮ ᱦᱚᱸ᱾ 12 ᱥᱟᱞᱮ᱾ ᱟᱨ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱱᱚᱣᱟ ᱜᱟᱹᱰᱤ ᱛᱤᱧ ᱦᱮᱡ ᱟᱠᱟᱱᱟ᱾ ᱱᱚᱣᱟ ᱫᱚ ᱱᱟᱦᱟᱜ ᱡᱚᱴᱟᱣ ᱠᱚᱲᱟ ᱨᱩᱢᱢᱮᱴ ᱡᱟᱦᱟᱸᱭ ᱥᱟᱞᱟᱜ ᱤᱧ ᱛᱟᱦᱮᱱ ᱠᱟᱱᱟ, ᱩᱱᱤᱭᱟᱜ ᱜᱟᱹᱰᱤ ᱠᱟᱱᱟ ᱱᱟᱦᱟᱜ᱾ ᱟᱨ ᱤᱧᱟᱹᱜ ᱜᱟᱹᱰᱤ ᱫᱚ ᱱᱟᱦᱟᱜ ᱟᱡᱟᱜ ᱚᱲᱟᱜ ᱮ ᱥᱮᱱ ᱟᱠᱟᱱᱟ ᱛᱟᱵᱚᱱ, ᱞᱟᱹᱠᱛᱤ ᱨᱮ ᱥᱮᱱ ᱧᱚᱜ ᱟᱠᱟᱱᱟ᱾ ᱚᱱᱟ ᱦᱤᱥᱟᱹᱵ ᱛᱮ ᱱᱟᱦᱟᱜ ᱜᱟᱹᱰᱤ ᱤᱫᱤ ᱟᱠᱟᱫ ᱛᱮ ᱱᱟᱦᱟᱜ ᱟᱡᱟᱜ ᱜᱟᱹᱰᱤ ᱛᱮ ᱱᱟᱦᱟᱜ ᱤᱧ ᱦᱮᱡ ᱟᱠᱟᱱᱟ ᱯᱨᱮᱠᱴᱤᱥ᱾ ᱟᱨ ᱱᱚᱣᱟ ᱫᱚ ᱱᱟᱦᱟᱜ ᱨᱚᱧᱡᱤᱛ ᱵᱚᱠᱚᱧᱟᱜ ᱱᱟᱹᱭᱦᱟᱹᱨ ᱨᱮ ᱜᱤᱯᱷᱴ ᱠᱚ ᱮᱢᱟ ᱠᱟᱫᱮᱭᱟ ᱱᱚᱣᱟ ᱜᱟᱹᱰᱤ ᱫᱚ᱾ ᱟᱨ ᱱᱚᱣᱟ ᱜᱟᱹᱰᱤ ᱛᱮᱜᱮ ᱠᱤᱱ ᱦᱤᱡᱩᱜ ᱥᱮᱱᱚᱜ ᱠᱟᱱᱟ, ᱢᱮᱱ ᱫᱚ ᱱᱟᱦᱟᱜ ᱨᱟᱡᱩ ᱫᱟ ᱟᱨ ᱨᱚᱧᱡᱤᱛ ᱵᱚᱠᱚᱧ᱾ ᱟᱨ ᱤᱧᱟᱹᱜ ᱚᱱᱟ ᱵᱷᱤᱰᱤᱭᱳ ᱡᱟᱦᱟᱸ ᱢᱟᱲᱟᱝ ᱤᱧ ᱯᱳᱥᱴ ᱞᱟᱜᱼᱟ ᱪᱮ, ᱚᱱᱟ ᱨᱮᱠᱚ ᱠᱚᱢᱮᱱᱴ ᱞᱟᱜᱼᱟ ᱛᱟᱦᱮᱸᱫ, "ᱨᱟᱡᱩ ᱫᱟ ᱟᱨ ᱨᱚᱧᱡᱤᱛ ᱵᱚᱠᱚᱧ ᱢᱟ ᱯᱩᱨᱟᱹ ᱵᱚᱭᱦᱟ ᱠᱚᱲᱟ ᱞᱮᱠᱟ ᱠᱤᱱ ᱧᱮᱞᱚᱜ ᱠᱟᱱ ᱫᱚ᱾" ᱦᱳᱭ, ᱟᱫᱚ ᱤᱧ ᱢᱟ ᱵᱟᱹᱧ ᱢᱮᱱ ᱫᱟᱲᱮᱭᱟᱜ ᱠᱟᱱᱟ᱾ ᱢᱮᱱᱫᱟᱞᱤᱧ ᱦᱟᱲᱟᱢ ᱵᱷᱮᱰᱣᱟ ᱠᱟᱱᱟ, ᱱᱤᱛᱚᱜ ᱚᱠᱚᱭ ᱵᱚᱭᱦᱟ? ᱟᱫᱚ ᱟᱹᱰᱤ ᱩᱢᱮᱨᱤᱡ ᱠᱟᱱᱟ, ᱦᱚᱲ ᱠᱚ ᱪᱮᱫ ᱞᱮᱠᱟ ᱦᱚᱯᱚᱱ ᱦᱚᱯᱚᱱ᱾ ᱦᱮᱸ? ᱟᱹᱰᱤ ᱦᱟᱲᱟᱢᱤᱡ ᱠᱟᱱᱟ, ᱩᱢᱮᱨ᱾ ᱦᱟᱲᱟᱢᱤᱡ ᱠᱟᱱᱟ, ᱟᱫᱚ ᱦᱟᱲᱟᱢ ᱞᱮᱠᱟ ᱢᱟ ᱵᱟᱹᱧ ᱧᱮᱞᱮ ᱠᱟᱱ ᱫᱚ, ᱤᱧ ᱢᱟ ᱵᱟᱪᱷᱲᱟ ᱠᱚᱲᱟ ᱞᱮᱠᱟᱧ ᱧᱮᱞᱮ ᱠᱟᱱᱟ᱾ ᱟᱫᱚ ᱵᱟᱝ, ᱚᱵᱚᱥᱥᱚ ᱨᱚᱧᱡᱤᱛ ᱵᱚᱠᱚᱧ ᱫᱚ ᱟᱹᱰᱤ ᱠᱮᱴᱮᱡ ᱢᱮᱴᱮᱡ ᱠᱚᱲᱟ ᱠᱟᱱᱟᱭ, ᱚᱵᱚᱥᱥᱚ ᱟᱹᱰᱤ ᱢᱟᱱᱮ ᱠᱮᱴᱮᱡ ᱢᱮᱴᱮᱡ ᱜᱤᱧ ᱧᱮᱞᱮᱭᱟ᱾ ᱱᱩᱭ ᱫᱚ ᱜᱚᱡ ᱠᱟᱛᱮ ᱨᱮᱦᱚᱸ ᱵᱤᱨ ᱢᱟᱫ ᱠᱟᱱᱟᱭ, ᱵᱤᱨ ᱢᱟᱫ ᱫᱚ ᱤᱱᱟᱹᱜ ᱦᱚᱯᱚᱱ᱾ ᱠᱮᱴᱮᱡ ᱛᱤᱱᱟᱹᱜ ᱵᱟᱝ, ᱨᱚᱧᱡᱤᱛ ᱵᱚᱠᱚᱧ ᱫᱚ ᱜᱚᱡ ᱠᱟᱛᱮ ᱦᱚᱸ ᱡᱩᱫᱤ ᱠᱚ ᱛᱚᱯᱟᱭᱟ ᱪᱮ, 1 ᱢᱟᱥ ᱯᱚᱨᱮ ᱦᱚᱸ ᱵᱟᱭ ᱥᱮᱭᱟᱜᱼᱟ᱾ ᱟᱹᱰᱤ ᱵᱟᱹᱨᱩ ᱜᱟᱸᱴ ᱞᱮᱠᱟᱱ ᱦᱚᱲ ᱠᱟᱱᱟᱭ᱾ ᱟᱫᱚ ᱴᱷᱤᱠ ᱜᱮᱭᱟ, ᱛᱚᱵᱮ ᱩᱴᱷᱟᱹᱣ ᱩᱛᱟᱹᱨᱚᱜ ᱵᱚᱱ᱾ ᱦᱳᱭ, ᱫᱮᱞᱟ, ᱟᱹᱰᱤ ᱰᱷᱮᱨ ᱴᱟᱭᱤᱢ ᱦᱩᱭᱱᱟ᱾ ᱦᱳᱭ᱾ A few moments later. ᱟᱨ ᱛᱟᱵᱚᱱ ᱴᱟᱭᱤᱢ ᱥᱟᱰᱮ ᱟᱠᱟᱱᱟ ᱱᱤᱛᱚᱜ 5 ᱵᱟᱡᱮ᱾ ᱟᱹᱰᱤ ᱠᱚᱴᱟ ᱫᱟᱜ ᱛᱟᱵᱚᱱ, ᱟᱨ ᱫᱤᱱ ᱫᱷᱟᱨᱟ ᱜᱮ ᱫᱟᱜᱮᱜᱼᱟ᱾ ᱱᱚᱜᱼᱚᱭ ᱱᱚᱝᱠᱟ ᱛᱟᱵᱚᱱ ᱨᱩᱢ ᱵᱷᱤᱛᱟᱹᱨ ᱠᱷᱚᱱᱟᱜ ᱱᱟᱦᱟᱜ ᱤᱧ ᱠᱮᱢᱨᱟᱭᱮᱜᱼᱟ᱾ ᱜᱤᱫᱽᱨᱟᱹ ᱠᱚ ᱯᱩᱨᱟᱹ ᱠᱚ ᱮᱱᱮᱡ ᱡᱚᱝ ᱠᱟᱱᱟ ᱱᱚᱣᱟ ᱫᱟᱜ ᱨᱮ᱾ ᱜᱟᱹᱰᱤ ᱢᱟ ᱵᱟᱹᱧ ᱩᱢᱩᱞ ᱞᱟᱜᱼᱟ ᱛᱟᱵᱚᱱ, ᱟᱨ ᱱᱤᱛᱚᱜ ᱤᱧ ᱩᱢᱩᱞ ᱠᱷᱟᱱ ᱞᱚᱦᱚᱫ ᱪᱟᱵᱟ ᱩᱛᱟᱹᱨᱚᱜᱼᱟ᱾ ᱟᱨ ᱱᱚᱜᱼᱚᱭ ᱱᱚᱝᱠᱟ ᱟᱹᱰᱤ ᱠᱚᱴᱨᱟ ᱜᱮ ᱫᱟᱜ᱾ The next day. ᱟᱨ ᱛᱟᱵᱚᱱ ᱛᱮᱦᱮᱧ ᱫᱚ ᱱᱟᱦᱟᱜ ᱨᱚᱵᱤᱵᱟᱨ ᱠᱟᱱᱟ, ᱢᱮᱱ ᱫᱚ ᱦᱟᱸᱜ 18 ᱛᱟᱹᱨᱤᱠᱷ ᱛᱟᱵᱚᱱ᱾ ᱛᱮᱦᱮᱧ ᱫᱚ ᱯᱨᱮᱠᱴᱤᱥ ᱦᱚᱸ ᱚᱯᱷ ᱜᱮᱭᱟ ᱦᱟᱸᱜ, ᱟᱫᱚ ᱯᱩᱨᱟᱹᱯᱩᱨᱤ ᱨᱩᱢ ᱨᱮᱜᱮ ᱛᱮᱦᱮᱧ ᱫᱚ ᱯᱩᱨᱟᱹᱯᱩᱨᱤ ᱨᱮᱥᱴ ᱵᱟᱲᱟ ᱦᱩᱭ ᱟᱠᱟᱱᱟ ᱛᱟᱵᱚᱱ᱾ ᱟᱨ ᱥᱤᱛᱩᱝ ᱢᱟ ᱥᱤᱛᱩᱝ ᱠᱟᱱ ᱜᱮᱭᱟ, ᱦᱚᱞᱟ ᱟᱹᱭᱩᱵ ᱵᱮᱲᱟ ᱢᱟ ᱱᱟᱦᱟᱜ ᱢᱤᱫ ᱠᱚᱲᱟᱭ ᱫᱟᱜ ᱠᱮᱜᱼᱟ, ᱟᱫᱚ ᱱᱤᱛᱚᱜ ᱫᱚ ᱱᱟᱦᱟᱜ ᱥᱤᱛᱩᱝ ᱟᱠᱟᱜᱼᱟ᱾ ᱵᱟᱦᱨᱮ ᱥᱮᱫ ᱮᱢ ᱚᱰᱚᱠᱚᱜ ᱠᱷᱟᱱ ᱫᱚ ᱯᱩᱨᱟᱹ ᱠᱚᱰᱨᱟ ᱥᱤᱛᱩᱝ ᱜᱮ ᱵᱩᱡᱷᱟᱹᱜ ᱠᱟᱱᱟ ᱛᱟᱵᱚᱱ᱾ ᱟᱫᱚ ᱨᱩᱢ ᱠᱚᱨᱮ ᱜᱮ ᱟᱨᱟᱢ ᱵᱟᱲᱟ ᱦᱩᱭ ᱟᱠᱟᱱᱟ, ᱚᱠᱟ ᱠᱚᱛᱮ ᱥᱮᱱ ᱵᱟᱝ ᱦᱩᱭ ᱟᱠᱟᱱᱟ ᱛᱟᱵᱚᱱ᱾ ᱯᱩᱨᱟᱹᱯᱩᱨᱤ ᱢᱟᱱᱮ ᱨᱚᱵᱤᱵᱟᱨ ᱫᱚ ᱢᱟᱱᱮ ᱯᱩᱨᱟᱹᱯᱩᱨᱤ ᱨᱮᱥᱴ, ᱢᱟᱱᱮ ᱯᱩᱨᱟᱹᱯᱩᱨᱤ ᱨᱮᱥᱴ ᱛᱟᱵᱚᱱ᱾ ᱟᱨ ᱱᱩᱭ ᱡᱚᱴᱟᱣ ᱠᱚᱲᱟ ᱱᱟᱦᱟᱜ ᱱᱤᱛᱚᱜ ᱰᱤᱭᱩᱴᱤ ᱥᱮᱱᱚᱜᱼᱟ, ᱟᱨ ᱥᱴᱤᱞ ᱣᱟᱭᱟᱨ ᱨᱮᱜᱮ ᱱᱟᱦᱟᱜ ᱰᱤᱭᱩᱴᱤ ᱠᱟᱱᱟ, ᱯᱩᱨᱟᱹᱯᱩᱨᱤ ᱥᱟᱡᱟᱣ ᱥᱟᱯᱲᱟᱣ ᱨᱮᱰᱤ ᱦᱮᱱᱟᱭ ᱛᱟᱵᱚᱱ᱾ ᱟᱨ ᱱᱩᱭᱟᱜ ᱰᱤᱭᱩᱴᱤ ᱢᱟ ᱱᱟᱦᱟᱜ ᱵᱮᱥᱤ ᱱᱤᱛᱚᱜ ᱢᱟ ᱪᱟᱹᱞᱩ ᱟᱠᱟᱱᱟ, ᱢᱮᱱᱫᱚ ᱱᱟᱦᱟᱜ 2 ᱵᱟᱡᱮ ᱠᱟᱱᱟ ᱵᱟᱪᱮ? ᱦᱳᱭ, 2 ᱵᱟᱡᱮ᱾ ᱟᱨ ᱯᱩᱨᱟᱹᱯᱩᱨᱤ ᱨᱮᱰᱤ ᱮᱱᱟᱢ ᱛᱚ? ᱨᱮᱰᱤ ᱮᱱᱟᱹᱧ᱾ ᱯᱩᱨᱟᱹ ᱯᱷᱨᱮᱥ ᱵᱟᱲᱟᱭᱮᱱᱟᱢ? ᱦᱳᱭ᱾ ᱤᱫᱤ ᱦᱚᱴᱚ ᱠᱟᱢ ᱪᱮ ᱪᱮᱫ ᱞᱮᱠᱟ? ᱤᱫᱤ ᱦᱚᱴᱚ ᱠᱟᱹᱧ ᱢᱮ᱾ ᱥᱤᱛᱩᱝ ᱠᱟᱱ ᱫᱚ᱾ ᱦᱮᱸ, ᱥᱤᱛᱩᱝ ᱠᱟᱱᱟ᱾ ᱵᱟᱠᱷᱟᱱ ᱟᱹᱰᱤ ᱵᱟᱝ ᱴᱷᱤᱠ ᱱᱟᱦᱟᱜ ᱛᱟᱲᱟᱢ ᱛᱮ ᱢᱩᱥᱠᱤᱞ ᱜᱚᱫᱚᱜᱼᱟ᱾ ᱟᱫᱚ ᱡᱟᱹᱥᱛᱤ ᱫᱚ ᱵᱟᱭ ᱥᱟᱺᱜᱤᱧᱟ, ᱱᱚᱸᱰᱮ ᱠᱷᱚᱱᱟᱜ 2 ᱢᱤᱱᱤᱴ ᱨᱟᱥᱛᱟ ᱠᱟᱱᱟ ᱵᱟᱪᱮ? ᱦᱳᱭ᱾ ᱟᱪᱪᱷᱟ, ᱴᱷᱤᱠ ᱜᱮᱭᱟ ᱛᱟᱦᱚᱞᱮ, ᱴᱷᱤᱠ ᱵᱟᱹᱭ ᱵᱟᱹᱭ ᱛᱮ ᱚᱰᱚᱠ ᱩᱛᱟᱹᱨᱚᱜ ᱟᱞᱟᱝ᱾ ᱢᱮᱱᱮᱜᱼᱟ᱾ ᱟᱨ ᱱᱚᱜᱼᱚ ᱱᱚᱣᱟ ᱯᱞᱟᱱᱴ ᱨᱮᱜᱮ ᱱᱟᱦᱟᱜ ᱰᱤᱭᱩᱴᱤ ᱩᱱᱤ ᱡᱚᱴᱟᱣ ᱠᱚᱲᱟ, ᱴᱟᱭᱤᱢ ᱦᱚᱸ ᱛᱟᱭ ᱦᱩᱭᱱᱟ ᱛᱟᱵᱚᱱ᱾ ᱢᱮᱱᱫᱚ ᱱᱟᱦᱟᱜ Steel Strip Wheels LTD Limited᱾ ᱟᱨ ᱛᱟᱵᱚᱱ ᱴᱟᱭᱤᱢ ᱫᱚ ᱱᱟᱦᱟᱜ ᱱᱤᱛᱚᱜ ᱥᱟᱰᱮᱭᱮᱱᱟ 4 ᱵᱟᱡᱮ, ᱟᱨ ᱡᱚᱴᱟᱣ ᱠᱚᱲᱟᱧ ᱤᱫᱤ ᱚᱰᱚᱠ ᱠᱟᱫᱮᱭᱟ, ᱢᱮᱱᱫᱚ ᱱᱟᱦᱟᱜ ᱰᱤᱭᱩᱴᱤ ᱩᱱᱤᱭᱟᱜ 2 ᱵᱟᱡᱮ ᱠᱷᱚᱱᱟᱜ ᱰᱤᱭᱩᱴᱤ ᱛᱟᱭ ᱢᱮᱱᱟᱜ, ᱥᱮᱠᱮᱱᱰ ᱥᱤᱯᱴ, ᱢᱮᱱᱫᱚ ᱱᱟᱦᱟᱜ 10 ᱵᱟᱡᱮ ᱧᱤᱫᱟᱹ ᱵᱷᱳᱨ ᱱᱟᱦᱟᱜ ᱰᱤᱭᱩᱴᱤᱭᱟ ᱛᱟᱵᱚᱱ᱾ ᱟᱨ ᱛᱮᱦᱮᱧ ᱢᱟ ᱜᱚᱴᱟ ᱥᱤᱧ ᱨᱩᱢ ᱨᱮᱜᱮ ᱱᱟᱦᱟᱜ ᱢᱤᱱᱟᱹᱧᱟ, ᱛᱮᱦᱮᱧ ᱵᱟᱹᱧ ᱩᱢ ᱟᱠᱟᱱᱟ, ᱟᱫᱚ ᱱᱤᱛᱚᱜ ᱱᱟᱦᱟᱜ ᱤᱧ ᱩᱢᱩᱜᱼᱟ ᱛᱟᱵᱚᱱ᱾ ᱛᱮᱦᱮᱧ ᱨᱚᱵᱤᱵᱟᱨ ᱢᱟᱱᱮ ᱯᱨᱮᱠᱴᱤᱥ ᱚᱯᱷ ᱜᱮᱭᱟ, ᱢᱟᱱᱮ ᱯᱩᱨᱟᱹᱯᱩᱨᱤ ᱨᱮᱥᱴ ᱟᱨ ᱨᱮᱥᱴ ᱠᱚᱨᱮ ᱜᱮ ᱢᱤᱱᱟᱹᱧᱟ, ᱵᱟᱹᱧ ᱩᱢ ᱟᱠᱟᱱᱟ, ᱵᱮᱥ ᱦᱚᱸ ᱵᱟᱭ ᱵᱩᱡᱷᱟᱹᱜ ᱠᱟᱱᱟ, ᱩᱫᱽᱜᱟᱹᱨ ᱜᱮ ᱛᱟᱵᱚᱱ᱾ ᱦᱚᱞᱟ ᱢᱟᱭ ᱫᱟᱜ ᱠᱮᱜᱼᱟ, ᱟᱫᱚ ᱛᱮᱦᱮᱧ ᱫᱚ ᱱᱟᱦᱟᱜ ᱵᱟᱭ ᱫᱟᱜᱟ ᱱᱟᱦᱟᱜ, ᱛᱮᱦᱮᱧ ᱫᱚ ᱥᱤᱛᱩᱝ ᱟᱠᱟᱫ ᱜᱮᱭᱟ ᱛᱟᱵᱚᱱ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱟᱨ ᱢᱤᱫᱴᱟᱝ ᱵᱷᱤᱰᱤᱭᱳ ᱠᱚ ᱠᱟᱹᱴᱤᱡ ᱤᱧ ᱩᱫᱩᱜ ᱥᱚᱫᱚᱨ ᱧᱚᱜ ᱟᱯᱮᱭᱟ, ᱢᱮᱱᱫᱚ ᱱᱟᱦᱟᱜ 11 ᱛᱟᱹᱨᱤᱠᱷ ᱡᱟᱦᱟᱸᱧ ᱥᱮᱱ ᱞᱮᱱᱟ ᱵᱚᱠᱚᱧ ᱤᱛᱩᱫ ᱥᱤᱸᱫᱩᱨ ᱱᱟᱦᱟᱜ ᱚᱲᱟᱜ ᱛᱟᱵᱚᱱ᱾ ᱟᱫᱚ 11 ᱛᱟᱹᱨᱤᱠᱷ ᱢᱟ ᱱᱟᱦᱟᱜ ᱤᱧ ᱛᱟᱦᱮᱱᱟ, ᱟᱭᱳ ᱛᱟᱹᱠᱤᱱ ᱠᱤᱱ ᱢᱮᱱ ᱠᱮᱜᱼᱟ ᱡᱮ ᱛᱮᱦᱮᱧ ᱫᱚ ᱛᱟᱦᱮᱱ ᱢᱮ, ᱮᱱᱠᱷᱟᱱ 12 ᱛᱟᱹᱨᱤᱠᱷ ᱱᱟᱦᱟᱜ ᱤᱧ ᱦᱮᱡ ᱮᱱᱟ᱾ ᱟᱫᱚ 12 ᱛᱟᱹᱨᱤᱠᱷ ᱜᱮ ᱱᱟᱦᱟᱜ ᱟᱹᱰᱤ ᱥᱟᱺᱜᱤᱧ ᱫᱤᱥᱚᱢ ᱨᱮᱱ ᱯᱷᱮᱱ ᱯᱷᱚᱞᱳᱭᱤᱝ ᱠᱚ ᱦᱮᱡ ᱞᱮᱱᱟ, ᱢᱮᱱᱫᱚ ᱱᱟᱦᱟᱜ ᱟᱞᱮ ᱚᱲᱟᱜ᱾ ᱟᱫᱚ ᱢᱤᱛᱟᱹᱧ ᱠᱟᱱᱟ ᱠᱚ, "ᱟᱢᱟᱜ ᱵᱷᱤᱰᱤᱭᱳ ᱨᱮ ᱫᱮᱠᱷᱟᱣ ᱥᱚᱫᱚᱨ ᱧᱚᱜ ᱞᱮᱢᱮ, ᱮᱱᱠᱷᱟᱱ ᱟᱞᱮ ᱦᱚᱸ ᱠᱩᱥᱤ ᱞᱮ ᱵᱩᱡᱷᱟᱹᱣᱟ᱾" ᱟᱫᱚ ᱩᱱᱟᱹᱜ ᱥᱟᱺᱜᱤᱧ ᱫᱤᱥᱚᱢ ᱠᱷᱚᱱᱟᱜ ᱯᱷᱮᱱ ᱯᱷᱚᱞᱳᱭᱤᱝ ᱠᱚ ᱦᱮᱡ ᱟᱠᱟᱱᱟ ᱟᱨ ᱟᱠᱚᱣᱟᱜ ᱢᱚᱱᱮ ᱦᱚᱸ ᱡᱩᱫᱤ ᱤᱧ ᱵᱟᱹᱧ ᱯᱩᱨᱚᱱᱟ, ᱤᱧ ᱦᱚᱸ ᱢᱚᱱᱮ ᱨᱮ ᱠᱩᱥᱤ ᱵᱟᱹᱧ ᱵᱩᱡᱷᱟᱹᱣᱮᱫᱼᱟ᱾ ᱟᱫᱚ ᱩᱱᱠᱩ ᱯᱷᱮᱱ ᱯᱷᱚᱞᱳᱭᱤᱝ ᱡᱟᱦᱟᱸ ᱠᱚ ᱦᱮᱡ ᱞᱮᱱᱟ ᱱᱟᱦᱟᱜ ᱜᱩᱨᱩ ᱠᱩᱱᱟᱹᱢᱤ ᱦᱤᱞᱳᱜ, ᱢᱮᱱᱫᱚ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱩᱱᱠᱩ ᱯᱷᱮᱱ ᱯᱷᱚᱞᱳᱭᱤᱝ ᱩᱫᱩᱜ ᱥᱚᱫᱚᱨ ᱧᱚᱜ ᱟᱯᱮᱭᱟ ᱛᱟᱵᱚᱱ᱾ ᱟᱨ ᱠᱟᱹᱴᱤᱡ ᱧᱩᱛᱩᱢ ᱠᱚ ᱞᱟᱹᱭ ᱧᱚᱜ ᱯᱮ ᱛᱟᱵᱚᱱ᱾ ᱤᱧ ᱫᱚ ᱡᱤᱛᱮᱱ ᱦᱮᱢᱵᱨᱚᱢ᱾ ᱡᱤᱛᱮᱱ ᱦᱮᱢᱵᱨᱚᱢ᱾ ᱟᱢ ᱦᱚᱸ ᱡᱤᱛᱮᱱ ᱦᱮᱢᱵᱨᱚᱢ? ᱯᱩᱨᱟᱹ ᱥᱮᱢ ᱥᱮᱢ ᱧᱩᱛᱩᱢ ᱟᱹᱵᱤᱱ ᱫᱚ᱾ ᱤᱧᱟᱹᱜ ᱫᱚ ᱰᱚᱢᱨᱩ ᱦᱮᱢᱵᱨᱚᱢ᱾ ᱪᱮᱫ? ᱫᱟᱥᱚ ᱦᱮᱢᱵᱨᱚᱢ ᱤᱧᱟᱹᱜ ᱫᱚ᱾ ᱫᱟᱥᱚ ᱦᱮᱢᱵᱨᱚᱢ᱾ ᱟᱢᱟᱜ ᱫᱚ? ᱥᱩᱱᱤᱞ ᱦᱮᱢᱵᱨᱚᱢ᱾ ᱟᱪᱪᱷᱟ᱾ ᱨᱟᱢᱠᱨᱤᱥᱱᱚ ᱦᱮᱢᱵᱨᱚᱢ᱾ ᱟᱨ ᱟᱢᱟᱜ ᱫᱚ? ᱟᱨ ᱟᱢᱟᱜ ᱫᱚ? ᱦᱚᱸ, ᱡᱚᱛᱚ ᱦᱮᱢᱵᱨᱚᱢ ᱜᱮ ᱱᱟᱦᱟᱜ᱾ ᱟᱨ ᱦᱮᱢᱵᱨᱚᱢ ᱜᱩᱥᱴᱤ ᱠᱟᱱᱟ ᱠᱚ ᱡᱚᱛᱚ ᱱᱩᱠᱩ ᱫᱚ ᱱᱟᱦᱟᱜ᱾ ᱟᱨ ᱵᱚᱸᱜᱟ ᱱᱟᱦᱟᱜ ᱠᱚ ᱦᱮᱡ ᱟᱠᱟᱱᱟ ᱛᱟᱵᱚᱱ ᱦᱮᱢᱵᱨᱚᱢ ᱜᱩᱥᱴᱤ, ᱢᱮᱱᱫᱚ ᱱᱟᱦᱟᱜ ᱪᱟᱹᱱᱫᱤᱠᱷᱚᱱ ᱟᱹᱛᱩ ᱨᱮ ᱱᱟᱦᱟᱜ᱾ ᱟᱫᱚ ᱪᱟᱹᱱᱫᱤᱠᱷᱚᱱ ᱟᱹᱛᱩ ᱠᱚ ᱦᱮᱡ ᱟᱠᱟᱱ ᱛᱮ ᱱᱟᱦᱟᱜ ᱠᱚ ᱱᱚᱰᱮ ᱠᱚ ᱵᱚᱞᱚ ᱛᱚᱨᱟ ᱟᱠᱟᱱᱟ᱾ ᱟᱨ ᱟᱹᱰᱤ ᱟᱹᱰᱤ ᱥᱟᱨᱦᱟᱣᱤᱧ ᱪᱟᱞ ᱟᱠᱚᱣᱟ᱾ ᱵᱟᱭᱤᱠ ᱛᱮᱜᱮ ᱯᱮ ᱦᱮᱡ ᱟᱠᱟᱱᱟ? ᱦᱳᱭ, ᱵᱟᱭᱤᱠ ᱛᱮᱞᱮ ᱦᱮᱡ ᱟᱠᱟᱱᱟ᱾ ᱟᱪᱪᱷᱟ, ᱯᱟᱠᱟᱯᱟᱠᱤ ᱱᱚᱰᱮ ᱠᱷᱚᱱᱟᱜ ᱛᱤᱱᱟᱹᱜ ᱠᱤᱞᱳᱢᱤᱴᱟᱨ ᱜᱟᱱ ᱦᱩᱭᱩᱜᱼᱟ? ᱦᱩᱭᱩᱜᱼᱟ ᱤᱱᱟᱹ ᱚ, 144 ᱠᱤᱞᱳᱢᱤᱴᱟᱨ ᱦᱩᱭᱩᱜᱼᱟ᱾ ᱟᱪᱪᱷᱟ, ᱟᱪᱪᱷᱟ, ᱴᱷᱤᱠ ᱜᱮᱭᱟ, ᱦᱮᱡ ᱮᱱᱟ ᱯᱮ, ᱱᱟᱯᱟᱭ ᱠᱟᱛᱷᱟ ᱜᱮ᱾ ᱟᱨ ᱵᱟᱹᱵᱩ ᱜᱤᱫᱽᱨᱟᱹ, ᱟᱢ ᱫᱚ ᱪᱮᱫ ᱞᱮᱠᱟ ᱠᱩᱥᱤᱢ ᱵᱩᱡᱷᱟᱹᱣᱮᱫ ᱪᱮ ᱵᱟᱝ ᱱᱚᱰᱮ ᱦᱮᱡ ᱠᱟᱛᱮᱫ? ᱟᱹᱰᱤ ᱫᱩᱠ ᱜᱤᱧ ᱧᱮᱞᱮᱫ ᱢᱮ ᱫᱚ, ᱜᱚᱥᱚ ᱢᱚᱥᱚ ᱜᱮ ᱡᱚᱦᱟ ᱠᱚᱧ ᱧᱮᱞᱮᱫ ᱢᱮᱭᱟ᱾ ᱧᱟᱯᱟᱢ ᱠᱟᱛᱮᱫ ᱠᱩᱥᱤᱢ ᱵᱩᱡᱷᱟᱹᱣᱮᱫ ᱛᱚ? ᱯᱩᱨᱟᱹ ᱜᱮ ᱪᱮ ᱠᱚᱢ ᱠᱚᱢ? ᱯᱩᱨᱟᱹ ᱜᱮ᱾ ᱯᱩᱨᱟᱹ ᱜᱮ? ᱚᱱᱟ ᱥᱩᱴ ᱠᱚ ᱪᱟᱵᱟᱫ ᱜᱤᱰᱤ ᱠᱟᱛᱮ ᱦᱮᱡ ᱮᱱᱟ, ᱚᱱᱟ ᱦᱮᱸ? ᱤᱫᱤᱧ ᱯᱮ ᱜᱮ, ᱢᱮᱱᱮᱫᱼᱟ, ᱯᱩᱱ ᱦᱚᱲ ᱫᱩᱲᱩᱵ ᱠᱟᱛᱮ ᱠᱚ ᱦᱮᱡ ᱮᱱᱟ᱾ ᱵᱟᱨᱭᱟ ᱵᱟᱭᱤᱠ ᱛᱮ ᱱᱟᱦᱟᱜ᱾ ᱥᱟᱫᱷᱩ ᱫᱟᱧ ᱧᱮᱞᱮ ᱜᱮᱭᱟ, ᱢᱮᱱᱮᱫᱼᱟ, ᱡᱟᱦᱟᱸᱭ ᱛᱮ ᱚᱱᱮ ᱵᱚᱞ ᱮᱱᱮᱡ ᱛᱮ ᱡᱟᱦᱟᱸ ᱛᱤᱱᱟᱹᱜ ᱚᱱᱮ ᱧᱩᱛᱩᱢ ᱟᱨᱡᱟᱣ ᱟᱠᱟᱫ, ᱢᱮᱱᱮᱫ, ᱧᱮᱞᱮ ᱜᱤᱭᱟᱹᱧ, ᱢᱮᱱᱮᱫ, ᱵᱟᱠᱷᱟᱱ ᱦᱟᱲᱟᱢ ᱠᱟᱛᱮ ᱤᱧ ᱧᱮᱞᱟ ᱚᱱᱠᱟ᱾ ᱚ, ᱛᱮᱦᱮᱧ ᱜᱮᱢ ᱧᱮᱞᱤᱧ ᱠᱟᱱᱟ, ᱢᱟᱲᱟᱝ ᱫᱚ ᱤᱭᱩᱴᱩᱵᱽ ᱠᱚᱨᱮ ᱜᱮᱢ ᱧᱮᱞ ᱵᱟᱲᱟ ᱟᱠᱟᱫᱤᱧᱟ ᱯᱟᱞᱮᱫ᱾ ᱚ, ᱦᱳᱭ᱾ ᱥᱮᱛᱟᱜ ᱟᱹᱭᱩᱵ ᱦᱩᱭᱩᱜᱼᱟ ᱪᱮ ᱵᱟᱝᱟ, ᱤᱧ ᱫᱟᱫᱟ ᱫᱚ ᱟᱢᱟᱜ ᱢᱟᱲᱟᱝ ᱮ ᱧᱮᱞᱟ, ᱢᱮᱱᱟ, ᱵᱷᱮᱡᱟ ᱦᱚᱸ ᱵᱟᱭ ᱵᱷᱮᱡᱟᱭᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ ᱡᱚᱛᱚ ᱠᱚᱜᱮ᱾ ᱟᱨ ᱚᱱᱮ ᱚᱱᱠᱟ ᱱᱟᱦᱟᱜ ᱢᱮᱱᱫᱚ ᱟᱞᱮ ᱚᱲᱟᱜ 12 ᱛᱟᱹᱨᱤᱠᱷ ᱟᱹᱰᱤ ᱥᱟᱺᱜᱤᱧ ᱫᱤᱥᱚᱢ ᱠᱷᱚᱱᱟᱜ ᱯᱷᱮᱱ ᱯᱷᱚᱞᱳᱭᱤᱝ ᱠᱚ ᱥᱮᱴᱮᱨ ᱞᱮᱱᱟ, ᱟᱨ ᱟᱠᱚᱣᱟᱜ ᱡᱟᱦᱟᱸ ᱟᱥᱟ ᱵᱷᱚᱨᱥᱟ ᱛᱟᱦᱮᱸ ᱞᱮᱱᱟ, ᱚᱱᱟ ᱟᱥᱟ ᱵᱷᱚᱨᱥᱟ ᱦᱚᱸ ᱯᱩᱨᱟᱹ ᱦᱩᱭᱱᱟ᱾ ᱟᱨ ᱢᱚᱱᱮᱨᱮ ᱤᱧ ᱦᱚᱸ ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱤᱧ ᱪᱮᱛᱟᱱ ᱨᱮ ᱟᱠᱚ ᱞᱟᱹᱜᱤᱫ ᱛᱮ ᱡᱟᱦᱟᱸ ᱛᱤᱱᱟᱹᱜ ᱜᱚᱨᱚᱡᱽ ᱫᱩᱞᱟᱹᱲ ᱢᱮᱱᱟᱜᱼᱟ, ᱱᱚᱝᱠᱟ ᱜᱮ ᱡᱟᱭᱡᱩᱜᱽ ᱛᱟᱦᱮᱱ ᱢᱟ᱾ ᱟᱫᱚ ᱛᱮᱦᱮᱧ ᱢᱟ ᱱᱟᱦᱟᱜ 18 ᱛᱟᱹᱨᱤᱠᱷ ᱠᱟᱱᱟ ᱛᱟᱵᱚᱱ, ᱟᱨ ᱨᱚᱵᱤᱵᱟᱨ ᱛᱮᱦᱮᱧ ᱯᱨᱮᱠᱴᱤᱥ ᱦᱚᱸ ᱚᱯᱷ ᱜᱮᱭᱟ, ᱜᱚᱴᱟ ᱥᱤᱧ ᱨᱩᱢ ᱨᱮᱜᱮ ᱢᱮᱱᱟᱹᱧᱟ, ᱩᱢ ᱦᱚᱸ ᱵᱟᱹᱧ ᱩᱢ ᱟᱠᱟᱱᱟ᱾ ᱟᱫᱚ ᱱᱮᱥ ᱫᱚ ᱱᱟᱦᱟᱜ ᱛᱟᱵᱚᱱ JSA league ᱟᱞᱮ ᱴᱟᱴᱟ ᱢᱳᱴᱚᱨᱥ ᱴᱤᱢᱟᱜ ᱠᱮᱯᱴᱮᱱᱥᱤᱯ ᱫᱚ ᱱᱟᱦᱟᱜ ᱨᱚᱧᱡᱤᱛ ᱵᱚᱠᱚᱧ ᱠᱤᱱ ᱦᱮᱱᱰ ᱳᱵᱷᱟᱨ ᱟᱫᱮᱭᱟ᱾ ᱟᱨ ᱱᱚᱣᱟ ᱫᱚ ᱦᱟᱸᱜ JSA league ᱟᱞᱮ ᱴᱟᱴᱟ ᱢᱳᱴᱚᱨᱥ ᱴᱤᱢᱟᱜ ᱛᱤᱥ ᱠᱷᱚᱱᱟᱜ ᱯᱨᱮᱠᱴᱤᱥ ᱵᱟᱝ ᱮᱦᱚᱵ ᱟᱠᱟᱱᱟ, ᱚᱱᱟ ᱟᱹᱰᱤ ᱫᱤᱱ ᱨᱮᱜᱮ ᱨᱚᱧᱡᱤᱛ ᱵᱚᱠᱚᱧ ᱠᱤᱱ ᱞᱟᱹᱭ ᱴᱷᱤᱠ ᱟᱠᱟᱫᱮᱭᱟ ᱡᱮ ᱱᱮᱥ ᱫᱚ ᱱᱟᱦᱟᱜ ᱠᱮᱯᱴᱮᱱᱥᱤᱯ ᱟᱢ ᱠᱚᱨᱟᱣ ᱢᱮ ᱢᱮᱱᱛᱮ᱾ ᱟᱨ ᱡᱚᱛᱚ ᱫᱤᱱ ᱱᱤᱡᱮ ᱜᱮᱢ ᱠᱚᱨᱟᱣᱟ ᱚᱱᱠᱟ ᱵᱟᱭ ᱪᱮᱦᱨᱟᱜᱼᱟ, ᱪᱮᱫᱟᱜ ᱥᱮ ᱵᱚᱠᱚᱧ ᱛᱮᱠᱚ ᱪᱟᱱᱥ ᱮᱢ ᱫᱚᱨᱠᱟᱨ ᱜᱮ, ᱱᱤᱛᱚᱜ ᱟᱠᱚᱣᱟᱜ ᱮᱡᱽ ᱦᱚᱸ ᱢᱮᱱᱟᱜᱼᱟ᱾ ᱟᱨ ᱚᱱᱟ ᱦᱤᱥᱟᱹᱵ ᱛᱮ ᱱᱟᱦᱟᱜ ᱵᱚᱠᱚᱧ ᱜᱮ ᱯᱩᱨᱟᱹ ᱦᱮᱱᱰ ᱳᱵᱷᱟᱨ ᱟᱫᱮᱧ ᱱᱮᱥ ᱫᱚ ᱱᱟᱦᱟᱜ ᱠᱮᱯᱴᱮᱱᱥᱤᱯ, ᱢᱮᱱᱫᱚ ᱱᱟᱦᱟᱜ ᱴᱟᱴᱟ ᱢᱳᱴᱚᱨᱥ ᱴᱤᱢᱟᱜ ᱠᱮᱯᱴᱮᱱᱥᱤᱯ ᱫᱚ ᱱᱟᱦᱟᱜ ᱨᱚᱧᱡᱤᱛ ᱢᱟᱨᱰᱤ, ᱢᱮᱱᱫᱚ ᱨᱚᱧᱡᱤᱛ ᱵᱚᱠᱚᱧ ᱱᱟᱦᱟᱜ ᱠᱚᱨᱟᱣᱮᱫᱼᱟ ᱛᱟᱵᱚᱱ᱾ ᱱᱚᱣᱟ ᱵᱷᱤᱰᱤᱭᱳ ᱢᱟᱫᱽᱫᱷᱚᱢ ᱛᱮᱜᱮ ᱦᱩᱱᱟᱹᱝ ᱟᱹᱰᱤ ᱫᱤᱱ ᱨᱮᱜᱮᱧ ᱞᱟᱹᱭ ᱯᱮ ᱫᱚ, ᱟᱫᱚ ᱛᱮᱦᱮᱧ ᱟᱹᱰᱤ ᱞᱮᱴ ᱨᱮᱜᱮᱧ ᱞᱟᱹᱭ ᱟᱯᱮ ᱠᱟᱱᱟ᱾ ᱟᱫᱚᱧ ᱢᱮᱱᱟ ᱢᱤᱫ ᱢᱚᱴ ᱨᱮ ᱡᱚᱛᱚ ᱠᱟᱛᱷᱟ ᱞᱟᱹᱭ ᱦᱚᱸ ᱵᱟᱝ ᱥᱚᱫᱚᱨᱚᱜᱼᱟ, ᱢᱟᱱᱮ ᱵᱟᱭ ᱴᱷᱤᱠᱚᱜᱼᱟ᱾ ᱚᱱᱟ ᱦᱤᱥᱟᱹᱵ ᱛᱮ, ᱚᱱᱟ ᱠᱷᱟᱹᱛᱤᱨ ᱛᱮᱜᱮ ᱱᱟᱦᱟᱜ ᱟᱹᱰᱤ ᱫᱤᱱ ᱫᱷᱟᱨᱟ, ᱟᱹᱰᱤ ᱫᱤᱱ ᱯᱚᱨᱮᱧ ᱞᱟᱹᱭ ᱟᱯᱮ ᱠᱟᱱᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮᱫ ᱟᱨᱦᱚᱸ ᱱᱮᱠᱥᱴ ᱵᱷᱤᱰᱤᱭᱳ ᱨᱮᱱᱟᱜ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱦᱮᱡ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾